ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱥᱟᱹᱜᱩᱱ ᱫᱟᱨᱟᱢᱮᱫ ᱯᱮᱭᱟᱹᱧ ᱛᱮᱦᱮᱧᱟᱜ ᱪᱤᱠᱤ ᱪᱮᱢᱮᱫ ᱟᱠᱷᱲᱟ ᱨᱮ᱾ ᱯᱟᱨᱚᱢ ᱟᱠᱟᱱ ᱮᱯᱤᱥᱳᱰ ᱨᱮ ᱟᱵᱚ ᱟᱭᱢᱟ ᱜᱚᱴᱟᱝ ᱜᱟᱵᱟᱱ ᱵᱚᱱ ᱥᱮᱬᱟ ᱞᱮᱫᱟ, ᱟᱭᱢᱟ ᱜᱚᱴᱟᱝ ᱯᱟᱲᱦᱟᱣ ᱵᱚᱱ ᱥᱮᱬᱟ ᱞᱮᱫᱟ᱾ ᱚ, ᱤ, ᱟ, ᱮ, ᱩ, ᱳ, ᱱᱤᱭᱟᱹ ᱠᱚ ᱟᱹᱭᱩᱨ ᱠᱟᱛᱮ, ᱜᱟᱹᱭᱩᱨ ᱠᱟᱛᱮ ᱠᱮᱪᱮᱫ ᱟᱲᱟᱝ ᱪᱤᱠᱤ ᱠᱚ ᱪᱮᱫ ᱞᱮᱠᱟ ᱠᱚ ᱟᱲᱟᱝᱚᱜ ᱠᱟᱱ ᱛᱟᱦᱮᱱᱟ, ᱱᱤᱭᱟᱹ ᱠᱚᱵᱚᱱ ᱵᱟᱲᱟᱭ ᱛᱤᱭᱳᱜ ᱞᱮᱫᱟ᱾ ᱚᱱᱠᱟᱱᱟᱜ ᱜᱮ ᱛᱮᱦᱮᱧ ᱦᱚᱸ ᱛᱮᱦᱮᱧᱟᱜ ᱟᱠᱷᱲᱟ ᱨᱮ ᱟᱨᱚ ᱚᱱᱠᱟᱱᱟᱜ ᱜᱮ ᱢᱤᱫ ᱵᱟᱨᱭᱟ ᱥᱟᱵᱟᱫ ᱵᱚᱱ ᱥᱮᱬᱟᱭᱟ᱾ ᱛᱮᱦᱮᱧ ᱫᱚᱵᱚᱱ ᱥᱮᱬᱟᱭᱟ ᱢᱩ ᱴᱩᱰᱟᱹᱜ ᱨᱮᱭᱟᱜ ᱞᱟᱜᱟᱛ ᱟᱨ ᱜᱟᱹᱦᱞᱟᱹ ᱴᱩᱰᱟᱹᱜ ᱨᱮᱭᱟᱜ ᱞᱟᱜᱟᱛ᱾ ᱫᱮᱞᱟ ᱛᱟᱦᱞᱮ ᱵᱚᱱ ᱮᱛᱚᱦᱚᱵ ᱞᱮᱜᱮ᱾ ᱢᱩ ᱴᱩᱰᱟᱹᱜ ᱫᱚ ᱚᱠᱟ ᱠᱚᱨᱮ ᱞᱟᱜᱟᱫᱚᱜᱼᱟ? ᱢᱩ ᱴᱩᱰᱟᱹᱜ ᱫᱚ ᱡᱚᱛᱚ ᱨᱟᱦᱟ ᱟᱲᱟᱝ ᱪᱤᱠᱤ ᱨᱮ ᱞᱟᱜᱟᱫᱚᱜᱼᱟ, ᱵᱟ ᱡᱚᱛᱚ ᱨᱟᱦᱟ ᱟᱲᱟᱝ ᱪᱤᱠᱤ ᱨᱮ ᱡᱟᱯᱟᱜ ᱠᱟᱛᱮ, ᱡᱚᱲᱟᱣ ᱢᱤᱫ ᱠᱟᱛᱮ, ᱚᱸᱰᱮ ᱩᱱᱠᱤᱱᱟᱜ ᱢᱤᱞᱟᱹᱣ ᱠᱟᱛᱮ ᱠᱤᱱ ᱟᱲᱟᱝᱚᱜᱼᱟ᱾ ᱡᱚᱠᱷᱚᱱ ᱨᱟᱦᱟ ᱟᱲᱟᱝ ᱨᱮ ᱢᱩ ᱴᱩᱰᱟᱹᱜ ᱡᱟᱯᱟᱜᱚᱜᱼᱟ, ᱛᱚᱠᱷᱚᱱ ᱚᱱᱟ ᱵᱟᱱᱟᱨ ᱢᱤᱫ ᱠᱟᱛᱮ ᱜᱮ ᱚᱱᱟ ᱨᱮᱱᱟᱜ ᱜᱩᱱ ᱛᱮ ᱟᱞᱟᱫᱟ ᱜᱮ ᱵᱷᱮᱜᱟᱨᱮᱱ ᱜᱮ᱾ ᱡᱮᱢᱚᱱ ᱚ ᱥᱚᱛᱮ ᱡᱩᱫᱤ ᱢᱩ ᱴᱩᱰᱟᱹᱜ ᱵᱚᱱ ᱡᱟᱯᱟᱜᱟ, ᱛᱟᱦᱞᱮ ᱪᱮᱫ ᱞᱮᱠᱟ ᱟᱲᱟᱝᱚᱜᱼᱟ? ᱚ ᱫᱚ ᱚ ᱜᱮ, ᱟᱨ ᱚ ᱥᱚᱛᱮ ᱢᱩ ᱴᱩᱰᱟᱹᱜ ᱡᱩᱫᱤ ᱵᱚᱱ ᱡᱟᱯᱟᱜᱼᱟ, ᱪᱮᱫ ᱞᱮᱠᱟ ᱥᱟᱰᱮᱭᱟ ᱛᱟᱦᱞᱮ? ᱚᱸ᱾ ᱟ ᱨᱮᱵᱚᱱ ᱡᱟᱯᱟᱜ ᱞᱮᱠᱷᱟᱡ ᱟᱸ, ᱤ ᱨᱮᱵᱚᱱ ᱡᱟᱯᱟᱜ ᱞᱮᱠᱷᱟᱡ ᱤᱸ, ᱩ ᱨᱮᱵᱚᱱ ᱡᱟᱯᱟᱜ ᱞᱮᱠᱷᱟᱡ ᱩᱸ, ᱮ ᱨᱮᱵᱚᱱ ᱡᱟᱯᱟᱜ ᱞᱮᱠᱷᱟᱡ ᱮᱸ, ᱳ ᱨᱮᱵᱚᱱ ᱡᱟᱯᱟᱜ ᱞᱮᱠᱷᱟᱡ ᱳᱸ᱾ ᱛᱟᱦᱞᱮ ᱟᱵᱚ ᱵᱚᱱ ᱧᱮᱞ ᱧᱟᱢᱮᱫ ᱠᱟᱱᱟ ᱪᱮᱫ ᱞᱮᱠᱟ? ᱱᱚᱰᱮ ᱨᱟᱦᱟ ᱟᱲᱟᱝ ᱪᱤᱠᱤ ᱨᱮ ᱡᱩᱫᱤ ᱢᱩ ᱴᱩᱰᱟᱹᱜ ᱵᱚᱱ ᱡᱟᱯᱟᱜ ᱟᱜ ᱠᱟᱱᱟ, ᱛᱟᱦᱞᱮ ᱠᱷᱟᱡ ᱢᱩ ᱫᱷᱟᱨᱟᱛᱮ, ᱢᱟᱱᱮ ᱢᱩ ᱦᱚᱨᱛᱮ ᱟᱲᱟᱝᱚᱜ ᱠᱟᱱᱟ᱾ ᱡᱚᱛᱚ ᱨᱟᱦᱟ ᱟᱲᱟᱝ ᱪᱤᱠᱤ ᱢᱩ ᱦᱚᱨᱛᱮ ᱟᱲᱟᱝᱚᱜ ᱠᱟᱱᱟ᱾ ᱛᱟᱦᱞᱮ ᱱᱤᱭᱟᱹ ᱢᱩ ᱦᱚᱨᱛᱮ ᱟᱲᱟᱝᱚᱜ ᱠᱟᱱ ᱱᱚᱝᱠᱟᱱᱟᱜ ᱟᱭᱢᱟ ᱥᱟᱵᱟᱫ ᱦᱮᱱᱟᱜᱼᱟ, ᱟᱭᱢᱟ ᱣᱟᱨᱰ ᱦᱮᱱᱟᱜᱼᱟ, ᱟᱭᱢᱟ ᱟᱹᱲᱟᱹ ᱠᱚ ᱦᱮᱱᱟᱜᱼᱟ᱾ ᱛᱟᱦᱞᱮ ᱚᱱᱟ ᱟᱹᱲᱟᱹ ᱠᱚᱵᱚᱱ ᱧᱮᱞ ᱞᱮᱜᱮ᱾ ᱟᱭᱢᱟ ᱜᱟᱱ ᱦᱮᱱᱟᱜ ᱟᱠᱟᱫᱼᱟ, ᱡᱮᱢᱚᱱ ᱠᱚᱸᱜ, ᱵᱮᱸᱜᱮᱫ, ᱡᱮᱸᱜᱮᱫ, ᱞᱤᱸᱜᱤ, ᱚᱱᱠᱟᱱ ᱟᱭᱢᱟ ᱜᱟᱱ ᱥᱟᱵᱟᱫ ᱦᱮᱱᱟᱜ ᱟᱠᱟᱫᱟ᱾ ᱟᱨ ᱡᱟᱦᱟᱸᱭ ᱠᱚ ᱱᱤᱭᱟᱹ ᱪᱮᱱᱮᱞ ᱯᱳᱭᱞᱳ ᱯᱮ ᱧᱮᱞᱮᱫ ᱠᱟᱱᱟ, ᱩᱱᱠᱩ ᱠᱚᱴᱷᱮᱱ ᱵᱟᱨ ᱵᱤᱥᱮᱥ ᱱᱮᱦᱚᱨ, ᱡᱩᱫᱤ ᱱᱤᱭᱟᱹ ᱯᱳᱭᱞᱳ ᱯᱮ ᱧᱮᱞᱮᱫ ᱠᱟᱱᱟ, ᱛᱟᱦᱞᱮ ᱱᱤᱭᱟᱹ ᱞᱟᱦᱟᱨᱮ ᱟᱨᱚ ᱮᱯᱤᱥᱳᱰ ᱢᱮᱱᱟᱜᱼᱟ, 1 ᱠᱷᱚᱱᱟᱜ ᱮᱦᱚᱵ ᱠᱟᱛᱮ 9, 8 ᱜᱟᱱ ᱪᱟᱞᱟᱜ ᱠᱟᱱᱟ ᱮᱯᱤᱥᱳᱰ᱾ ᱛᱚ ᱤᱧ ᱡᱚᱛᱚ ᱜᱤᱧ ᱱᱮᱦᱚᱨ ᱟᱯᱮᱭᱟ, ᱯᱩᱭᱞᱟᱹ ᱠᱷᱚᱱᱟᱜ ᱧᱮᱞ ᱛᱟᱵᱚᱱ ᱯᱮ, ᱯᱩᱭᱞᱟᱹ ᱮᱯᱤᱥᱳᱰ ᱠᱷᱚᱱᱟᱜ ᱧᱮᱞ ᱛᱟᱵᱚᱱ ᱯᱮ᱾ ᱯᱩᱭᱞᱟᱹ ᱮᱯᱤᱥᱳᱰ ᱠᱷᱚᱱᱟᱜ ᱡᱩᱫᱤ ᱵᱟᱝ ᱵᱚᱱ ᱧᱮᱞᱟ, ᱛᱟᱦᱚᱞᱮ ᱠᱷᱟᱱ ᱡᱩᱫᱤ ᱡᱟᱦᱟᱸᱭ ᱮᱠᱮᱵᱟᱨᱮ ᱪᱤᱠᱤ ᱵᱟᱝ ᱮ ᱵᱟᱲᱟᱭᱟ, ᱛᱟᱦᱚᱞᱮ ᱩᱱᱤ ᱫᱚ ᱱᱤᱛ ᱫᱷᱟᱹᱵᱤᱡ ᱛᱮ ᱵᱟᱭ ᱵᱩᱡᱽ ᱛᱤᱭᱳᱜ ᱫᱟᱲᱮᱭᱟᱜᱼᱟ᱾ ᱚᱱᱟᱛᱮᱧ ᱱᱮᱦᱚᱨᱚᱜ ᱠᱟᱱᱟ ᱡᱮ ᱯᱩᱭᱞᱟᱹ ᱮᱯᱤᱥᱳᱰ ᱠᱷᱚᱱᱟᱜ ᱧᱮᱞ ᱛᱟᱵᱚᱱ ᱯᱮ᱾ ᱚᱱᱟ ᱫᱚ ᱟᱯᱮ ᱤᱧᱟᱹᱜ ᱯᱞᱮ ᱞᱤᱥᱴ ᱨᱮᱯᱮ ᱧᱟᱢᱟ᱾ ᱚᱸᱰᱮ ᱪᱟᱞᱟᱣ ᱠᱟᱛᱮ ᱡᱚᱛᱚ, ᱢᱟᱱᱮ, ᱢᱤᱫ, ᱵᱟᱨ, ᱯᱮ ᱮᱯᱤᱥᱳᱰ ᱠᱷᱚᱱᱟᱜ ᱧᱮᱞ ᱮᱛᱚᱦᱚᱵ ᱛᱟᱵᱚᱱ ᱯᱮ᱾ ᱢᱤᱢᱤᱫ ᱜᱚᱴᱟᱝ, ᱢᱤᱢᱤᱫ ᱜᱚᱴᱟᱝ ᱮᱯᱤᱥᱳᱰ ᱯᱮ ᱧᱮᱞ ᱞᱮᱠᱷᱟᱡ ᱜᱮ, ᱡᱚᱛᱚ ᱟᱡ ᱟᱡ ᱩᱯᱟᱹᱱ ᱛᱮᱜᱮ ᱵᱚᱱ ᱵᱩᱡᱽ ᱫᱟᱲᱮᱭᱟᱜᱼᱟ᱾ ᱱᱚᱝᱠᱟ ᱠᱟᱛᱮ ᱪᱤᱠᱤ ᱪᱮᱢᱮᱫ ᱟᱠᱷᱲᱟ ᱵᱚᱱ ᱞᱟᱦᱟ ᱤᱫᱤᱭᱟ᱾ ᱟᱨ ᱱᱚᱝᱠᱟ ᱜᱮ ᱢᱤᱫ ᱪᱷᱚᱴ ᱥᱮᱬᱟ ᱞᱮᱠᱷᱟᱡ ᱱᱤᱡᱮ ᱛᱮᱦᱚᱸ ᱚᱲᱟᱜ ᱨᱮ ᱯᱨᱮᱠᱴᱤᱥ ᱛᱟᱵᱚᱱ ᱯᱮ, ᱧᱮᱞ ᱛᱟᱵᱚᱱ ᱯᱮ᱾ ᱛᱟᱦᱚᱞᱮ ᱵᱮᱥᱤ ᱵᱟᱝ ᱢᱮᱱ ᱠᱟᱛᱮ ᱫᱮᱞᱟ, ᱛᱮᱦᱮᱧᱟᱜ ᱟᱠᱷᱲᱟ ᱵᱚᱱ ᱧᱮᱞ ᱞᱮᱜᱮ᱾ ᱡᱚᱛᱚ ᱨᱟᱦᱟ ᱟᱲᱟᱝ ᱪᱤᱠᱤ ᱨᱮ ᱢᱩ ᱴᱩᱰᱟᱹᱜ ᱵᱚᱱ ᱡᱟᱯᱟᱜ ᱟᱠᱟᱜᱼᱟ᱾ ᱛᱟᱦᱚᱞᱮ ᱡᱟᱯᱟᱜ ᱚᱠᱛᱮ ᱡᱟᱦᱟᱸ ᱪᱚᱴ ᱨᱮ ᱡᱟᱯᱟᱜᱚᱜᱼᱟ, ᱡᱚᱛᱚ ᱨᱟᱦᱟ ᱟᱲᱟᱝ ᱪᱤᱠᱤ ᱨᱮ ᱡᱟᱦᱟᱸ ᱪᱚᱴ ᱨᱮᱵᱚᱱ ᱡᱟᱯᱟᱜ ᱮᱫ ᱠᱟᱱᱟ, ᱡᱚᱡᱚᱢ ᱱᱟᱠᱷᱟ ᱪᱚᱴ ᱨᱮ ᱡᱟᱦᱟᱸ ᱵᱚᱱ ᱡᱟᱯᱟᱜ ᱮᱫ ᱠᱟᱱᱟ, ᱚᱱᱟ ᱫᱚ ᱢᱩ ᱴᱩᱰᱟᱹᱜ ᱵᱚᱱ ᱢᱮᱛᱟᱜ ᱠᱟᱱᱟ᱾ ᱛᱟᱦᱚᱞᱮ ᱢᱩ ᱴᱩᱰᱟᱹᱜ ᱡᱟᱯᱟᱜ ᱟᱠᱟᱱ ᱨᱮ ᱱᱤᱭᱟᱹ ᱫᱚ ᱪᱮᱫ ᱞᱮᱠᱟ ᱟᱲᱟᱝᱚᱜ ᱠᱟᱱᱟ, ᱚᱱᱟ ᱵᱚᱱ ᱧᱮᱞ ᱞᱮᱜᱮ᱾ ᱛᱟᱦᱚᱞᱮ ᱱᱤᱭᱟᱹ ᱫᱚ ᱚ, ᱟ, ᱤ, ᱩ, ᱮ, ᱳ᱾ ᱛᱟᱦᱚᱞᱮ ᱨᱟᱦᱟ ᱟᱲᱟᱝ ᱪᱤᱠᱤ ᱨᱮ ᱡᱚᱠᱷᱚᱱ ᱢᱩ ᱴᱩᱰᱟᱹᱜ ᱡᱟᱯᱟᱜᱚᱜ ᱠᱟᱱᱟ, ᱩᱱ ᱚᱠᱛᱮ ᱫᱚ ᱢᱩ ᱦᱚᱨᱛᱮ ᱚ ᱨᱮᱱᱟᱜ ᱟᱲᱟᱝ, ᱟ ᱨᱮᱱᱟᱜ ᱟᱲᱟᱝ, ᱤ ᱨᱮᱱᱟᱜ ᱟᱲᱟᱝ, ᱩ ᱨᱮᱱᱟᱜ ᱟᱲᱟᱝ, ᱮ ᱨᱮᱱᱟᱜ ᱟᱲᱟᱝ, ᱳ ᱨᱮᱱᱟᱜ ᱟᱲᱟᱝ ᱫᱚ ᱩᱰᱩᱠᱚᱜ ᱠᱟᱱᱟ᱾ ᱱᱤᱛᱚᱜ ᱵᱚᱱ ᱧᱮᱞᱟ ᱨᱟᱦᱟ ᱟᱲᱟᱝ ᱪᱤᱠᱤ ᱨᱮ ᱢᱩ ᱴᱩᱰᱟᱹᱜ ᱡᱟᱯᱟᱜ ᱟᱠᱟᱱ ᱠᱮᱪᱮᱫ ᱟᱲᱟᱝ ᱪᱤᱠᱤ ᱨᱮ ᱞᱟᱜᱟᱛ ᱠᱟᱛᱮ ᱪᱮᱫ ᱞᱮᱠᱟ ᱟᱲᱟᱝᱚᱜᱼᱟ᱾ ᱫᱮᱞᱟ ᱵᱚᱱ ᱧᱮᱞ ᱞᱮᱜᱮ᱾ ᱡᱮᱞᱮᱠᱟ ᱱᱚᱰᱮ ᱵᱚᱱ ᱧᱮᱞ ᱧᱟᱢᱮᱫ ᱠᱟᱱᱟ, ᱠᱚᱸᱜ, ᱡᱚᱸᱠ, ᱵᱚᱸᱠ, ᱜᱚᱸᱰ, ᱨᱚᱸᱜᱚ, ᱜᱚᱸᱫᱚ᱾ ᱛᱟᱦᱚᱞᱮ ᱱᱤᱭᱟᱹ ᱠᱚ ᱥᱟᱵᱟᱫ ᱫᱚ ᱢᱩ ᱦᱚᱨᱛᱮ ᱥᱮ ᱢᱩ ᱫᱷᱟᱨᱟᱛᱮ ᱟᱲᱟᱝᱚᱜ ᱠᱟᱱᱟ, ᱱᱤᱭᱟᱹ ᱢᱩ ᱴᱩᱰᱟᱹᱜ ᱨᱟᱦᱟ ᱟᱲᱟᱝ ᱨᱮ ᱡᱟᱯᱟᱜ ᱟᱠᱟᱱ ᱨᱮᱫᱚ᱾ ᱟᱨ ᱢᱤᱫᱴᱮᱡ ᱵᱟᱨᱭᱟ ᱵᱚᱱ ᱧᱮᱞ ᱧᱚᱜ ᱞᱮᱜᱮ ᱫᱮᱞᱟ᱾ ᱱᱚᱰᱮ ᱵᱚᱱ ᱧᱮᱞ ᱧᱟᱢᱮᱫ ᱠᱟᱱᱟ ᱫᱚᱸᱜᱚᱭ ᱫᱚᱸᱜᱚᱭ, ᱠᱚᱦᱚᱨ ᱠᱚᱦᱚᱨ᱾ ᱪᱟᱸᱠ, ᱨᱟᱸᱛ, ᱠᱟᱸᱛ, ᱪᱟᱸᱫᱚ, ᱪᱟᱸᱜᱟ, ᱠᱟᱸᱰᱟ, ᱡᱟᱸᱜᱟ᱾ ᱯᱟᱸᱡᱟ, ᱛᱟᱸᱵᱟ, ᱪᱟᱸᱫᱟᱱ, ᱫᱟᱸᱥᱟᱭ, ᱥᱟᱸᱜᱟᱨ᱾ ᱛᱮᱦᱮᱧ ᱫᱚ ᱚ, ᱟ, ᱢᱩ ᱴᱩᱰᱟᱹᱜ ᱨᱮ, ᱢᱩ ᱴᱩᱰᱟᱹᱜ ᱚ ᱨᱮ, ᱟ ᱨᱮ ᱢᱩ ᱴᱩᱰᱟᱹᱜ ᱡᱟᱯᱟᱜ ᱠᱟᱛᱮ ᱢᱤᱫ ᱵᱟᱨᱭᱟ ᱟᱹᱲᱟᱹ ᱠᱚᱵᱚᱱ ᱧᱮᱞ ᱠᱮᱜᱼᱟ᱾ ᱟᱨ ᱫᱟᱨᱟᱭ ᱠᱟᱱ ᱮᱯᱤᱥᱳᱰ ᱨᱮ ᱟᱵᱚ ᱤ, ᱩ, ᱮ, ᱳ ᱨᱮ ᱢᱩ ᱴᱩᱰᱟᱹᱜ ᱡᱟᱯᱟᱜ ᱠᱟᱛᱮ ᱟᱨᱚ ᱪᱤᱠᱤ ᱟᱹᱲᱟᱹ ᱵᱚᱱ ᱧᱮᱞᱟ᱾ ᱫᱟᱨᱟᱭ ᱠᱟᱱ ᱮᱯᱤᱥᱳᱰ ᱨᱮ ᱤ, ᱩ, ᱮ, ᱳ ᱱᱤᱭᱟᱹ ᱠᱚ ᱢᱩ ᱴᱩᱰᱟᱹᱜ ᱡᱟᱯᱟᱜ ᱦᱚᱪᱚ ᱠᱟᱛᱮ ᱢᱤᱫ ᱵᱟᱨᱭᱟ ᱟᱹᱲᱟᱹ ᱵᱚᱱ ᱥᱮᱬᱟᱭᱟ᱾ ᱛᱤᱦᱤᱧ ᱫᱚ ᱫᱮᱞᱟ ᱛᱟᱦᱞᱮ ᱢᱤᱫ ᱵᱟᱨ ᱠᱷᱚᱛ ᱯᱟᱲᱦᱟᱣ ᱵᱚᱱ ᱥᱮᱬᱟ ᱞᱮᱜᱮ, ᱯᱟᱲᱦᱟᱣ ᱵᱚᱱ ᱦᱮᱣᱟ ᱞᱮᱱ ᱜᱮ᱾ ᱪᱚᱞᱚ ᱛᱟᱦᱞᱮ ᱵᱚᱱ ᱧᱮᱞ ᱜᱚᱫ ᱞᱮᱜᱮ᱾ ᱚᱞᱚᱜ ᱦᱚᱲ, ᱦᱚᱛᱚᱫ ᱡᱚ, ᱞᱚᱥᱚᱫ ᱦᱚᱨ, ᱦᱚᱨᱚ ᱦᱚᱯᱚᱱ, ᱫᱚᱦᱚ ᱯᱚᱛᱚᱵ, ᱨᱚᱦᱚᱲ ᱡᱚᱡᱚ, ᱥᱚᱥᱚ ᱵᱚ ᱡᱚᱢᱟ, ᱨᱚᱠᱚᱡ ᱵᱚ ᱡᱚᱢ ᱠᱚᱣᱟ, ᱦᱚᱲ ᱠᱚ ᱚᱞᱚᱜᱼᱟ, ᱤᱧ ᱦᱚᱸᱧ ᱚᱞᱚᱜᱼᱟ᱾ ᱟᱢ ᱦᱚᱢ ᱚᱞᱟ, ᱪᱚᱞᱚ ᱵᱚ ᱚᱞᱚᱜᱼᱟ, ᱨᱚᱲ ᱠᱚ ᱵᱚ ᱚᱞᱟ, ᱞᱚᱫᱚᱭ ᱨᱚᱲᱟ᱾ ᱢᱚᱥᱚᱫᱚᱭ ᱚᱞᱟ, ᱥᱟᱲ ᱵᱟᱦᱟ, ᱟᱢᱟᱜ ᱪᱟᱛᱚᱢ, ᱦᱟᱫᱟᱨ ᱦᱚᱭ, ᱟᱢ ᱦᱟᱛᱚᱢ᱾ ᱠᱟᱨᱟᱢ ᱰᱟᱹᱨ, ᱤᱧ ᱫᱟᱹᱭ, ᱟᱢ ᱦᱟᱛᱚᱢ, ᱦᱟᱲᱟᱢ ᱦᱚᱲ, ᱢᱟᱞᱟ ᱯᱚᱛᱟᱢ᱾ ᱵᱟᱭᱟᱨ ᱠᱟᱰᱟ, ᱡᱚᱵᱟ ᱥᱟᱲ ᱟᱠᱟᱱᱟ, ᱦᱟᱫᱟᱨ ᱦᱟᱫᱟᱨ ᱮ ᱦᱚᱭ ᱮᱫᱟ, ᱠᱟᱹᱞ ᱵᱟᱹᱞ ᱤᱧ ᱟᱹᱭᱠᱟᱹᱣ ᱮᱫᱟ᱾ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱤ ᱯᱮ ᱛᱟᱦᱮᱸ ᱠᱟᱱ ᱛᱟᱵᱚᱱᱟ, ᱡᱚᱛᱚ ᱡᱟᱹᱱᱤᱡ ᱯᱮ ᱵᱟᱲᱟᱭ ᱛᱤᱭᱳᱜ ᱠᱮᱫ ᱛᱟᱵᱚᱱᱟ᱾ ᱟᱨ ᱡᱩᱫᱤ ᱵᱟᱝ ᱯᱮ ᱵᱟᱲᱟᱭ ᱛᱤᱭᱳᱜ ᱠᱟᱜ ᱠᱷᱟᱡ ᱥᱮ ᱡᱟᱦᱟᱱᱟᱜ ᱨᱮ ᱯᱟᱲᱦᱟᱣ ᱨᱮ ᱚᱥᱩᱵᱤᱫᱷᱟ ᱛᱟᱦᱮᱱ ᱠᱷᱟᱱ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱡᱩᱫᱤ ᱢᱤᱫ ᱵᱟᱨᱭᱟ ᱦᱤᱲᱤᱡ ᱛᱟᱦᱮᱱ ᱠᱷᱟᱱ ᱚᱱᱟ ᱦᱚᱸ ᱥᱩᱫᱷᱨᱟᱹᱣ ᱞᱟᱹᱜᱤᱫ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱫᱟᱨᱟᱭ ᱠᱟᱱ ᱮᱯᱤᱥᱳᱰ ᱨᱮ ᱚᱱᱟ ᱠᱚ ᱵᱤᱥᱛᱟᱨᱤᱛᱚ ᱵᱷᱟᱵᱮ ᱜᱟᱞᱢᱟᱨᱟᱣ ᱦᱩᱭᱩᱜᱼᱟ᱾ ᱟᱥᱚᱜ ᱠᱟᱹᱱᱟᱹᱧ ᱛᱮᱦᱮᱧᱟᱜ ᱮᱯᱤᱥᱳᱰ ᱡᱚᱛᱚ ᱠᱚᱯᱮ ᱵᱩᱡᱽ ᱛᱤᱭᱳᱜ ᱫᱟᱲᱮᱭᱟᱫᱟ᱾ ᱟᱨ ᱡᱟᱦᱟᱸᱭ ᱠᱚ ᱱᱤᱭᱟᱹ ᱪᱮᱱᱮᱞ ᱯᱩᱭᱞᱩ ᱯᱮ ᱧᱮᱞᱮᱫ ᱠᱟᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱫᱟᱵᱟᱣ ᱛᱟᱵᱚᱱ ᱯᱮ ᱱᱳᱴᱤᱯᱷᱤᱠᱮᱥᱚᱱ ᱧᱟᱢ ᱞᱟᱹᱜᱤᱫ᱾ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱴᱷᱮᱱ ᱜᱮ ᱱᱳᱴᱤᱯᱷᱤᱠᱮᱥᱚᱱ ᱪᱟᱞᱟᱜ ᱠᱟᱱᱟ᱾ ᱟᱨ ᱡᱩᱫᱤ ᱡᱟᱦᱟᱸᱭ ᱠᱚᱴᱷᱮᱱ ᱱᱳᱴᱤᱯᱷᱤᱠᱮᱥᱚᱱ ᱵᱟᱝ ᱪᱟᱞᱟᱜ ᱠᱟᱱ ᱠᱷᱟᱱ, ᱩᱱᱠᱩ ᱫᱚ ᱪᱮᱱᱮᱞ ᱨᱮ ᱥᱟᱨᱪ ᱠᱟᱛᱮ ᱮᱯᱤᱥᱳᱰ ᱠᱚ ᱧᱮᱞ ᱛᱟᱵᱚᱱ ᱯᱮ, ᱟᱨ ᱵᱟᱝᱠᱷᱟᱱ ᱯᱞᱮᱞᱤᱥᱴ ᱨᱮ ᱧᱮᱞ ᱛᱟᱵᱚᱱ ᱯᱮ, ᱚᱸᱰᱮ ᱜᱮ ᱡᱚᱛᱚ ᱯᱮ ᱧᱟᱢᱟ᱾ ᱛᱟᱦᱞᱮ ᱛᱮᱦᱮᱧ ᱟᱨ ᱵᱟᱝ ᱵᱟᱹᱲᱛᱤ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫ ᱞᱮᱜᱮ᱾ ᱢᱟ ᱤᱧ ᱯᱟᱦᱴᱟ ᱠᱷᱚᱱ ᱡᱚᱦᱟᱨ᱾